ᱯᱩᱭᱞᱩ ᱨᱮ ᱡᱚᱛᱚ ᱠᱚᱜᱮ ᱡᱚᱦᱟᱨ᱾ ᱟᱨ ᱢᱤᱫᱴᱮᱡ ᱱᱟᱣᱟ ᱵᱷᱤᱰᱤᱭᱳ ᱨᱮ᱾ ᱪᱮᱫᱟᱜ ᱡᱮ ᱟᱵᱚ ᱥᱟᱱᱛᱟᱲ ᱵᱚᱭᱦᱟ ᱫᱚ ᱤᱱᱟᱹᱜ ᱵᱚᱱ ᱞᱮᱞᱦᱟ ᱜᱮᱭᱟ ᱡᱮ ᱱᱚᱣᱟ ᱚᱱᱠᱟᱱ ᱤᱭᱟᱹ ᱦᱮᱡ ᱟᱠᱟᱱᱟ ᱡᱮ ᱟᱵᱚ ᱪᱮᱫ ᱛᱮᱦᱚᱸ ᱵᱟᱵᱚᱱ ᱠᱟᱹᱢᱤ ᱨᱮ ᱵᱟᱵᱚᱱ ᱛᱟᱦᱮᱱᱟ᱾ ᱟᱨ ᱟᱵᱚ ᱥᱚᱵ ᱵᱩᱫᱽᱫᱷᱤ ᱫᱤᱢᱟᱜᱽ ᱱᱤᱛᱚᱜ ᱢᱮᱱᱟᱜ ᱛᱟᱵᱚᱣᱟ, ᱟᱨ ᱚᱠᱟᱴᱟᱜ ᱛᱮᱦᱚᱸ ᱠᱚᱥᱴᱚ ᱵᱟᱵᱚᱱ ᱛᱟᱦᱮᱱᱟ᱾ ᱚᱱᱟ ᱞᱮᱠᱟᱛᱮ ᱟᱵᱚ ᱵᱚᱭᱦᱟ ᱠᱚ ᱴᱷᱮᱱ ᱱᱮᱦᱚᱨ ᱡᱮ ᱢᱤᱫᱴᱮᱱ ᱟᱵᱚ ᱵᱚᱭᱦᱟ ᱪᱮᱛᱟᱱ ᱰᱟᱦᱟᱨ ᱛᱮ ᱛᱟᱲᱟᱢᱟᱭ, ᱮᱱᱠᱷᱟᱱ ᱩᱱᱤ ᱵᱚᱭᱦᱟ ᱞᱟᱹᱜᱤᱫ ᱫᱚ ᱟᱨᱚ ᱵᱚᱱ ᱥᱟᱶ ᱛᱮᱵᱚᱱ ᱜᱚᱲᱚᱣᱟᱭ ᱢᱟ ᱟᱨ ᱩᱱᱤ ᱪᱮᱛᱟᱱ ᱫᱷᱟᱹᱵᱤᱡ ᱵᱚᱱ ᱥᱮᱴᱮᱨᱮ ᱢᱟ᱾ ᱟᱨ ᱚᱱᱟ ᱛᱟᱭᱚᱢ ᱛᱟᱭᱚᱢ ᱛᱮ ᱟᱨᱚ ᱵᱚᱭᱦᱟ ᱠᱚᱦᱚᱸ ᱡᱮ ᱪᱮᱛᱟᱱ ᱵᱚᱱ ᱥᱮᱱ ᱫᱟᱲᱮᱭᱟᱜᱼᱟ᱾ ᱟᱨ ᱪᱮᱛᱟᱱ ᱨᱮ ᱡᱟᱦᱟᱸᱭ ᱥᱮᱱ ᱫᱟᱲᱮᱭᱟᱜ ᱛᱟᱵᱚᱱᱟᱭ, ᱩᱱᱤᱜᱮ ᱟᱵᱚ ᱫᱚ ᱵᱩᱫᱽᱫᱷᱤ ᱫᱚᱭ ᱞᱟᱹᱭ ᱫᱟᱲᱮᱭᱟᱵᱚᱱᱟ᱾ ᱢᱟ ᱮᱱᱠᱷᱟᱱ ᱵᱚᱭᱦᱟ, ᱢᱩᱪᱟᱹᱫ ᱡᱚᱦᱟᱨ᱾